ᱥᱟᱱᱟᱢ ᱠᱚᱜᱮ ᱡᱚᱦᱟᱨ᱾ ᱛᱮᱦᱮᱧ ᱢᱤᱫᱴᱟᱝ ᱟᱹᱰᱤ ᱜᱮ ᱞᱟᱹᱠᱛᱤᱭᱟᱱᱟᱜ ᱠᱟᱛᱷᱟ ᱢᱤᱫ ᱵᱟᱨ ᱯᱚᱫᱤᱧ ᱞᱟᱹᱭ ᱟᱵᱚᱱᱟ᱾ ᱚᱱᱟ ᱫᱚ ᱦᱩᱭᱩᱜ ᱠᱟᱱᱟ, ᱱᱤᱛᱚᱜ ᱡᱟᱦᱟᱸ ᱞᱮᱠᱟ ᱟᱵᱚ ᱥᱟᱶᱛᱟ ᱨᱮ ᱥᱟᱶ ᱥᱟᱶᱛᱮ ᱮᱴᱟᱜ ᱥᱟᱶᱛᱟ ᱠᱚᱨᱮ ᱦᱚᱸ ᱟᱹᱰᱤ ᱵᱟᱹᱲᱛᱤ ᱜᱮ ᱧᱮᱞᱚᱜ ᱠᱟᱱᱟ᱾ ᱛᱚᱵᱮ ᱮᱴᱟᱜ ᱥᱟᱶᱛᱟ ᱨᱮᱱᱟᱜ ᱠᱟᱛᱷᱟ ᱢᱮᱱ ᱠᱟᱛᱮ ᱫᱚ ᱪᱮᱫ ᱦᱚᱸ ᱞᱟᱵᱷ ᱜᱮ ᱵᱟᱝ ᱠᱟᱱᱟ᱾ ᱟᱵᱚ ᱥᱟᱶᱛᱟ ᱨᱮᱱ ᱦᱚᱲ ᱠᱚ ᱞᱟᱹᱜᱤᱫ ᱡᱩᱫᱤ ᱵᱚᱱ ᱢᱮᱱᱟ, ᱯᱟᱞᱮ ᱢᱤᱫ ᱵᱟᱨ ᱦᱚᱲ ᱴᱷᱮᱱ ᱚᱱᱟ ᱚᱨᱥᱚᱝᱚᱜᱼᱟ, ᱡᱟᱦᱟᱸᱭ ᱠᱚ ᱚᱱᱠᱟᱱ ᱰᱟᱦᱟᱨ ᱛᱮᱠᱚ ᱛᱟᱲᱟᱢᱮᱜᱼᱟ᱾ ᱚᱱᱟ ᱠᱟᱛᱷᱟ ᱫᱚ ᱦᱩᱭᱩᱜ ᱠᱟᱱᱟ, ᱱᱤᱛᱚᱜ ᱟᱹᱰᱤ ᱵᱟᱹᱲᱛᱤ ᱜᱮ ᱧᱮᱞᱚᱜ ᱠᱟᱱᱟ ᱟᱵᱚ ᱥᱟᱶᱛᱟ ᱨᱮ, ᱡᱮ ᱵᱟᱹᱦᱩ ᱠᱩᱲᱤ ᱠᱚ ᱟᱠᱚᱨᱮᱱ ᱡᱟᱶᱟᱭ ᱜᱤᱫᱽᱨᱟᱹ ᱯᱤᱫᱽᱨᱟᱹ ᱛᱟᱦᱮᱱ ᱛᱩᱞᱩᱡ ᱟᱨ ᱢᱤᱫ ᱴᱷᱮᱱ ᱠᱚ ᱡᱟᱶᱟᱭ ᱩᱪᱟᱹᱲᱚᱜ ᱠᱟᱱᱟ, ᱥᱮᱱ ᱩᱪᱟᱹᱲᱚᱜ ᱠᱟᱱᱟ ᱠᱚ᱾ ᱱᱚᱣᱟ ᱢᱤᱫᱴᱟᱝ ᱟᱹᱰᱤ ᱜᱮ ᱵᱟᱹᱲᱛᱤ ᱱᱟᱦᱟᱜ ᱡᱩᱜᱽ ᱨᱮ ᱧᱮᱞᱚᱜ ᱠᱟᱱᱟ᱾ ᱥᱮᱫᱟᱭ ᱦᱚᱸ ᱯᱟᱞᱮ ᱛᱟᱦᱮᱸ ᱠᱟᱱ ᱜᱮᱭᱟ, ᱚᱠᱚᱭ ᱵᱟᱲᱟᱭ, ᱤᱠᱷᱟᱹᱱ ᱱᱤᱛᱚᱜ ᱞᱮᱠᱟᱱ ᱡᱩᱜᱽ ᱨᱮ ᱦᱚᱲ ᱩᱱᱟᱹᱜ ᱵᱚᱱ ᱥᱤᱠᱷᱤᱛ ᱥᱮᱭᱟᱱ ᱮᱱᱟ, ᱚᱠᱟ ᱫᱚ ᱵᱩᱜᱤ ᱟᱨ ᱚᱠᱟ ᱫᱚ ᱵᱟᱹᱲᱤᱡ, ᱚᱱᱟ ᱵᱚᱱ ᱵᱟᱲᱟᱭ ᱧᱟᱢᱮᱫ ᱛᱩᱞᱩᱡ ᱦᱚᱸ ᱱᱚᱝᱠᱟ ᱵᱚᱱ ᱠᱟᱹᱢᱤ ᱠᱟᱱᱟ᱾ ᱱᱚᱰᱮ ᱫᱚ ᱠᱷᱟᱹᱞᱤ ᱠᱩᱲᱤ ᱦᱚᱯᱚᱱ ᱥᱩᱢᱩᱝᱟᱜ ᱠᱟᱛᱷᱟ ᱫᱚ ᱵᱟᱹᱧ ᱞᱟᱹᱭᱮᱜᱼᱟ, ᱠᱩᱲᱤ ᱦᱚᱯᱚᱱ ᱥᱟᱶ ᱥᱟᱶᱛᱮ ᱠᱚᱲᱟ ᱦᱚᱯᱚᱱ ᱦᱚᱸ ᱱᱚᱣᱟ ᱩᱭᱦᱟᱹᱨ ᱦᱩᱭ ᱟᱵᱚᱱᱟ᱾ ᱢᱤᱫ ᱫᱷᱟᱣ ᱢᱤᱫ ᱦᱚᱲᱮ ᱵᱟᱯᱞᱟᱭᱮᱱ ᱛᱟᱭᱚᱢ, ᱩᱱᱤ ᱫᱚ ᱟᱡᱟᱜ ᱜᱷᱟᱨᱚᱸᱡᱽ ᱪᱷᱟᱰᱟ ᱠᱟᱛᱮ ᱵᱟᱦᱨᱮ ᱨᱮ ᱟᱨ ᱢᱤᱫ ᱦᱚᱲ ᱡᱤᱵᱚᱱ ᱥᱟᱹᱛᱷᱤ ᱯᱟᱸᱡᱟ ᱡᱚᱝ ᱞᱟᱹᱜᱤᱫ ᱥᱮ ᱯᱟᱱᱛᱮ ᱡᱚᱝ ᱞᱟᱹᱜᱤᱫ ᱛᱮᱫᱚ ᱚᱠᱚᱭ ᱴᱷᱮᱱ ᱦᱚᱸ ᱪᱮᱫ ᱦᱚᱠ ᱚᱫᱷᱤᱠᱟᱨ ᱵᱟᱹᱱᱩᱜ ᱟᱠᱟᱫᱼᱟ, ᱠᱩᱲᱤ ᱴᱷᱮᱱ ᱦᱚᱸ ᱵᱟᱝᱟ ᱥᱮ ᱠᱚᱲᱟ ᱴᱷᱮᱱ ᱦᱚᱸ ᱵᱟᱝᱟ᱾ ᱱᱤᱛᱚᱜ ᱞᱮᱠᱟᱱ ᱡᱩᱜᱽ ᱨᱮᱫᱚ ᱠᱚᱲᱟ ᱦᱚᱯᱚᱱ ᱦᱚᱸ ᱱᱚᱣᱟ ᱩᱭᱦᱟᱹᱨ ᱞᱟᱹᱠᱛᱤᱭᱟᱠᱚ ᱠᱟᱱᱟ᱾ ᱚᱲᱟᱜ ᱨᱮ ᱡᱩᱫᱤ ᱮᱨᱟ ᱜᱤᱫᱽᱨᱟᱹ ᱢᱮᱱᱟᱜ ᱠᱚᱣᱟ, ᱩᱱᱤ ᱟᱨ ᱢᱤᱫᱴᱟᱝ ᱠᱩᱲᱤ ᱦᱚᱯᱚᱱ ᱟᱡᱤᱡ ᱡᱤᱵᱚᱱ ᱥᱟᱹᱛᱷᱤ ᱞᱮᱠᱟᱛᱮ ᱪᱮᱫᱟᱜ ᱮ ᱵᱟᱪᱷᱚᱱᱮᱭᱟ? ᱟᱡ ᱥᱟᱶᱛᱮ ᱛᱤᱱᱟᱹᱜ ᱦᱚᱲᱟᱜ ᱠᱩᱥᱤ ᱢᱮᱱᱟᱜ ᱟᱠᱟᱫᱼᱟ? ᱟᱡᱤᱡ ᱮᱨᱟᱦᱟᱜ ᱠᱩᱥᱤ ᱢᱮᱱᱟᱜ ᱟᱠᱟᱫᱼᱟ, ᱟᱡᱟᱜ ᱜᱷᱟᱨᱚᱸᱡᱽ, ᱟᱡᱟᱜ ᱥᱚᱝᱥᱟᱨ, ᱟᱡᱨᱮᱱ ᱜᱤᱫᱽᱨᱟᱹ ᱯᱤᱫᱽᱨᱟᱹ ᱦᱟᱜ ᱛᱟᱭᱚᱢ ᱫᱟᱨᱟᱢ ᱡᱤᱵᱚᱱ, ᱟᱭᱳᱼᱵᱟᱵᱟ ᱦᱟᱜ, ᱱᱚᱣᱟ ᱠᱚ ᱩᱭᱦᱟᱹᱨ ᱦᱩᱭᱩᱜᱼᱟ᱾ ᱛᱤᱱ ᱡᱚᱦᱚᱜ ᱵᱚᱱ ᱵᱟᱯᱞᱟ ᱟᱠᱟᱱᱟ, ᱵᱟᱯᱞᱟ ᱠᱟᱛᱮ ᱵᱟᱦᱨᱮ ᱨᱮ ᱦᱟᱱᱟ ᱱᱚᱣᱟ ᱠᱟᱹᱢᱤ ᱞᱟᱹᱜᱤᱫ ᱵᱚᱱ ᱫᱟᱬᱟᱱ ᱠᱟᱱᱟ, ᱤᱠᱷᱟᱹᱱ ᱜᱷᱟᱨᱚᱸᱡᱽ ᱨᱟᱹᱯᱩᱫ ᱞᱟᱹᱜᱤᱫ ᱥᱮ ᱵᱚᱨᱵᱟᱫ ᱞᱟᱹᱜᱤᱫ ᱫᱚ ᱟᱞᱚ ᱵᱚᱱ ᱩᱭᱦᱟᱹᱨ ᱢᱟ᱾ ᱱᱤᱛᱚᱜ ᱞᱮᱠᱟᱱ ᱡᱩᱜᱽ ᱨᱮ, ᱥᱮᱫᱟᱭ ᱛᱟᱦᱮᱸ ᱠᱟᱱ ᱜᱮ ᱛᱟᱦᱮᱱᱚᱜ ᱠᱚᱲᱟ ᱦᱚᱯᱚᱱ ᱠᱚ ᱵᱟᱨ ᱯᱮ ᱮᱨᱟ ᱟᱠᱚ, ᱤᱠᱷᱟᱹᱱ ᱱᱤᱛᱚᱜ ᱫᱚ ᱚᱱᱟ ᱩᱭᱦᱟᱹᱨ ᱞᱟᱹᱠᱛᱤ ᱠᱟᱱᱟ᱾ ᱮᱴᱟᱜ ᱦᱚᱯᱚᱱ ᱮᱨᱟᱢ ᱟᱹᱜᱩ ᱠᱟᱣᱱᱟ, ᱟᱨ ᱩᱱᱤᱭᱟᱜ ᱠᱩᱥᱤ ᱨᱟᱹᱥᱠᱟᱹ, ᱩᱱᱤᱭᱟᱜ ᱥᱚᱝᱥᱟᱨ ᱨᱟᱹᱯᱩᱫ ᱞᱟᱹᱜᱤᱫ ᱛᱮ ᱪᱮᱫ ᱞᱮᱠᱟᱨᱮᱢ ᱩᱭᱦᱟᱹᱨ ᱠᱮᱜᱼᱟ? ᱱᱤᱛᱚᱜ ᱨᱮᱱ ᱥᱤᱠᱠᱷᱤᱛ ᱠᱩᱲᱤ ᱦᱚᱯᱚᱱ ᱠᱚ ᱪᱮᱫᱟᱜ ᱵᱟᱹᱲᱛᱤ ᱱᱤᱡᱮᱨ ᱨᱮᱱ ᱡᱟᱶᱟᱭ ᱜᱤᱫᱽᱨᱟᱹ ᱛᱟᱦᱮᱸ ᱠᱟᱛᱮ ᱨᱮᱦᱚᱸ ᱮᱴᱟᱜ ᱨᱮᱠᱚ ᱡᱟᱶᱟᱭ ᱩᱪᱟᱹᱲᱚᱜ ᱠᱟᱱᱟ? ᱱᱤᱛᱚᱜ ᱫᱚ ᱱᱩᱠᱩ ᱠᱩᱲᱤ ᱦᱚᱯᱚᱱ ᱠᱚᱦᱚᱸ ᱱᱚᱣᱟ ᱟᱹᱭᱤᱱ ᱠᱚ ᱪᱮᱫ ᱠᱮᱜᱼᱟ, ᱠᱚᱲᱟ ᱦᱚᱯᱚᱱ ᱡᱩᱫᱤ ᱵᱟᱹᱦᱩ ᱛᱟᱦᱮᱱ ᱛᱩᱞᱩᱡ ᱮ ᱵᱟᱯᱞᱟᱜ ᱠᱟᱱᱟ, ᱮᱱᱠᱷᱟᱱ ᱤᱧ ᱪᱮᱫᱟᱜ ᱵᱟᱹᱧ ᱡᱟᱶᱟᱭ ᱫᱟᱲᱮᱭᱟᱜᱼᱟ? ᱪᱮᱫᱟᱜ ᱥᱮ ᱥᱚᱝᱵᱤᱫᱷᱟᱱ ᱢᱤᱫᱴᱟᱝ ᱵᱟᱨᱟᱵᱟᱨᱤ ᱦᱚᱠᱮ ᱮᱢ ᱠᱟᱜ ᱵᱚᱱᱟ ᱠᱟᱛᱷᱟ ᱨᱮ, ᱟᱨ ᱚᱱᱟ ᱠᱚᱜᱮ ᱠᱩᱲᱤ ᱦᱚᱯᱚᱱ ᱦᱚᱸᱠᱚ ᱟᱯᱞᱟᱭ ᱡᱚᱝ ᱠᱟᱱᱟ᱾ ᱤᱧ ᱡᱟᱶᱟᱭ ᱡᱩᱫᱤ ᱟᱨ ᱢᱤᱫᱴᱟᱝ ᱠᱩᱲᱤ ᱦᱚᱯᱚᱱ ᱥᱟᱞᱟᱜ ᱮ ᱨᱚᱲ ᱞᱟᱸᱫᱟ ᱫᱟᱲᱮᱭᱟᱜ ᱠᱟᱱᱟ, ᱩᱱᱤ ᱚᱲᱟᱜ ᱫᱷᱟᱹᱵᱤᱡ ᱮ ᱟᱹᱜᱩᱭᱮ ᱠᱟᱱᱟ, ᱤᱧᱮ ᱦᱤᱨᱚᱢ ᱫᱟᱲᱮᱭᱟᱹᱧ ᱠᱟᱱᱟ, ᱮᱱᱠᱷᱟᱱ ᱤᱧ ᱪᱮᱫᱟᱜ ᱵᱟᱝᱟ? ᱱᱚᱜᱼᱚ ᱱᱚᱣᱟ ᱠᱚ ᱡᱤᱱᱤᱥ᱾ ᱚᱱᱟᱛᱮ ᱢᱤᱫ ᱫᱷᱟᱣ ᱢᱤᱫᱴᱟᱝ ᱢᱟᱹᱱᱢᱤᱭᱟᱜ ᱠᱩᱲᱤ ᱦᱩᱭᱩᱜ ᱥᱮ ᱠᱚᱲᱟ ᱦᱩᱭᱩᱜ, ᱵᱟᱯᱞᱟᱭᱮᱱ ᱛᱟᱭᱚᱢ ᱫᱚ ᱩᱱᱤ ᱵᱟᱦᱨᱮ ᱨᱮᱭᱟᱜ ᱠᱟᱛᱷᱟ ᱜᱮ ᱟᱨ ᱩᱭᱦᱟᱹᱨ ᱨᱮᱱᱟᱜ ᱦᱚᱠ ᱚᱫᱷᱤᱠᱟᱨ ᱵᱟᱹᱱᱩᱜ ᱟᱠᱟᱫ ᱛᱟᱭᱟ᱾ ᱟᱡᱟᱜ ᱥᱚᱝᱥᱟᱨ, ᱟᱡᱟᱜ ᱜᱷᱟᱨᱚᱸᱡᱽ ᱪᱮᱫ ᱞᱮᱠᱟᱛᱮ ᱡᱚᱛᱚᱱ ᱫᱚᱦᱚᱭᱟ, ᱪᱮᱫ ᱞᱮᱠᱟᱛᱮ ᱢᱟᱲᱟᱝ ᱛᱮ ᱞᱟᱦᱟ ᱤᱫᱤᱭᱟ, ᱡᱟᱦᱟᱸ ᱞᱮᱠᱟᱱ ᱫᱩᱠ ᱠᱚᱥᱴᱚ, ᱡᱟᱦᱟᱸ ᱞᱮᱠᱟᱱ ᱚᱵᱷᱟᱵᱽ ᱟᱱᱟᱴ ᱮᱴᱠᱮᱴᱚᱬᱮ ᱜᱮ ᱥᱟᱢᱟᱝ ᱠᱟᱛᱮ ᱚᱱᱟ ᱟᱡ ᱵᱟᱧᱪᱟᱣ ᱫᱚᱦᱚ ᱦᱩᱭ ᱟᱭᱟ᱾ ᱤᱠᱷᱟᱹᱱ ᱱᱤᱛᱚᱜ ᱨᱤᱱ ᱦᱚᱲ ᱫᱚ ᱫᱩᱞᱟᱹᱲ ᱟᱨ ᱥᱩᱠ ᱯᱟᱹᱪᱷᱞᱟᱹ ᱨᱮᱵᱚᱱ ᱫᱟᱹᱲ ᱟᱠᱟᱜᱼᱟ᱾ ᱟᱵᱚᱣᱟᱜ ᱜᱷᱟᱨᱚᱸᱡᱽ, ᱟᱵᱚᱣᱟᱜ ᱥᱚᱝᱥᱟᱨ ᱡᱟᱦᱟᱸᱭᱮᱱ ᱜᱮ, ᱤᱧ ᱱᱚᱰᱮ ᱠᱩᱥᱤ ᱵᱟᱹᱧ ᱵᱩᱡᱷᱟᱹᱣᱮᱜᱼᱟ, ᱦᱟᱹᱱᱤᱧ ᱫᱩᱞᱟᱹᱲᱟᱭᱟ, ᱚᱱᱟᱛᱮ ᱦᱟᱹᱱᱤ ᱴᱷᱮᱱᱤᱧ ᱡᱟᱶᱟᱭᱚᱜᱼᱟ᱾ ᱤᱠᱷᱟᱹᱱ ᱥᱟᱹᱨᱤ ᱠᱟᱛᱷᱟ ᱵᱚᱱ ᱢᱮᱱᱟ, ᱡᱩᱫᱤ ᱢᱤᱫ ᱦᱚᱲ ᱵᱟᱯᱞᱟᱭᱮᱱ ᱛᱟᱭᱚᱢ ᱥᱮ ᱡᱟᱶᱟᱭᱮᱱ ᱛᱟᱭᱚᱢ ᱵᱟᱦᱨᱮ ᱨᱮ ᱫᱩᱞᱟᱹᱲ ᱨᱮᱱᱟᱜ ᱫᱚ ᱪᱮᱫ ᱦᱚᱠ ᱚᱫᱷᱤᱠᱟᱨ ᱜᱮ ᱵᱟᱹᱱᱩᱜ ᱟᱠᱟᱫ ᱛᱟᱭᱟ᱾ ᱫᱩᱞᱟᱹᱲᱮ ᱪᱟᱞ ᱢᱟ ᱟᱡᱟᱜ ᱜᱷᱟᱨᱚᱸᱡᱽ ᱨᱮ ᱡᱟᱦᱟᱸ ᱛᱤᱱᱟᱹᱝ ᱜᱮ, ᱤᱠᱷᱟᱹᱱ ᱵᱟᱦᱨᱮ ᱨᱮᱫᱚ ᱵᱟᱝᱟ᱾ ᱵᱟᱦᱨᱮ ᱨᱮ ᱡᱩᱫᱤ ᱟᱡ ᱡᱟᱶᱟᱭ ᱥᱮ ᱟᱡ ᱨᱮᱱ ᱜᱤᱫᱽᱨᱟᱹ ᱠᱚ ᱛᱟᱦᱮᱱ ᱛᱩᱞᱩᱡ ᱢᱤᱫᱴᱟᱝ ᱠᱩᱲᱤ ᱦᱚᱯᱚᱱ ᱟᱡᱟᱜ ᱢᱚᱱ ᱨᱮ ᱫᱩᱞᱟᱹᱲ ᱥᱟᱨᱥᱟᱣᱟᱭ ᱠᱟᱱᱟ ᱵᱟᱨᱦᱮ ᱦᱚᱲ ᱞᱟᱹᱜᱤᱫ ᱛᱮ, ᱩᱱ ᱡᱚᱦᱚᱜ ᱫᱚ ᱩᱱᱤ ᱫᱚ ᱩᱭᱦᱟᱹᱨ ᱢᱟ, ᱩᱱᱤ ᱫᱚ ᱢᱤᱫᱴᱟᱝ ᱥᱚᱨᱵᱚᱱᱟᱥ ᱦᱚᱨ ᱰᱟᱦᱟᱨ ᱛᱮ ᱟᱹᱭᱩᱨᱮ ᱠᱟᱱᱟᱭ᱾ ᱚᱱᱟ ᱫᱚ ᱟᱡᱟᱜ ᱫᱩᱞᱟᱹᱲ ᱫᱚ ᱵᱟᱝ ᱠᱟᱱᱟ, ᱟᱡᱟᱜ ᱵᱚᱨᱵᱟᱫ ᱠᱟᱱᱟ᱾ ᱱᱚᱣᱟ ᱡᱤᱱᱤᱥ ᱟᱵᱚ ᱩᱭᱦᱟᱹᱨ ᱛᱮ ᱦᱩᱭ ᱟᱵᱚᱱᱟ᱾ ᱫᱩᱞᱟᱹᱲ ᱦᱩᱭᱩᱜ, ᱱᱚᱣᱟ ᱠᱚᱫᱚ ᱢᱤᱫᱴᱟᱝ ᱚᱠᱛᱚ ᱟᱨ ᱴᱷᱟᱶ ᱡᱟᱹᱱᱤ ᱥᱚᱵᱷᱟᱜᱼᱟ᱾ ᱚᱠᱟ ᱚᱠᱛᱚ ᱨᱮ ᱚᱠᱟ ᱞᱮᱠᱟᱱ ᱫᱩᱞᱟᱹᱲ ᱢᱚᱱᱮ ᱨᱮ ᱥᱟᱨᱥᱟᱜ ᱠᱟᱱᱟ, ᱚᱱᱟ ᱩᱭᱦᱟᱹᱨ ᱦᱩᱭ ᱟᱵᱚᱱᱟ᱾ ᱰᱤᱸᱜᱤ ᱰᱟᱺᱜᱩᱣᱟᱹ ᱚᱠᱛᱚ ᱨᱮ ᱛᱤᱱ ᱡᱚᱦᱚᱜ ᱟᱵᱚ ᱢᱚᱱᱮ ᱨᱮ ᱫᱩᱞᱟᱹᱲ ᱥᱟᱨᱥᱟᱣ ᱟᱵᱚ ᱠᱟᱱᱟ ᱡᱟᱦᱟᱸᱭ ᱞᱟᱹᱜᱤᱫ ᱛᱮ, ᱩᱱ ᱡᱚᱦᱚᱜ ᱫᱚᱵᱚᱱ ᱢᱮᱱᱟ, ᱦᱚᱸ, ᱢᱤᱫᱴᱟᱝ ᱡᱤᱵᱚᱱ ᱥᱟᱹᱛᱷᱤ ᱞᱟᱹᱠᱛᱤ, ᱟᱨ ᱩᱱᱤ ᱞᱟᱹᱜᱤᱫ ᱛᱮ ᱤᱧᱟᱹᱜ ᱢᱚᱱᱮ ᱨᱮ ᱫᱩᱞᱟᱹᱲ ᱥᱟᱨᱥᱟᱜ ᱠᱟᱱᱟ᱾ ᱤᱠᱷᱟᱹᱱ ᱟᱢᱟᱜ ᱜᱷᱟᱨᱚᱸᱡᱽ, ᱟᱢᱟᱜ ᱥᱚᱝᱥᱟᱨ ᱛᱟᱦᱮᱱ ᱛᱩᱞᱩᱡ, ᱟᱢᱤᱡ ᱡᱟᱶᱟᱭ, ᱟᱢᱨᱮᱱ ᱜᱤᱫᱽᱨᱟᱹ ᱛᱟᱦᱮᱱ ᱛᱩᱞᱩᱡ, ᱟᱢᱟᱜ ᱢᱚᱱᱮ ᱨᱮ ᱡᱩᱫᱤ ᱟᱨ ᱢᱤᱫ ᱦᱚᱲ ᱞᱟᱹᱜᱤᱫ ᱫᱩᱞᱟᱹᱲ ᱥᱟᱨᱥᱟᱜ ᱠᱟᱱᱟ, ᱚᱱᱟ ᱫᱚ ᱫᱩᱞᱟᱹᱲ ᱫᱚ ᱵᱟᱝ ᱠᱟᱱᱟ, ᱚᱱᱟ ᱫᱚ ᱵᱚᱨᱵᱟᱫ ᱠᱟᱱᱟ᱾ ᱩᱱ ᱡᱚᱦᱚᱜ ᱫᱚ ᱟᱢᱟᱜ ᱢᱚᱱᱮ ᱨᱮ ᱩᱭᱦᱟᱹᱨ ᱞᱟᱹᱠᱛᱤᱜ ᱠᱟᱱᱟ ᱡᱮ ᱤᱧ ᱫᱚ ᱱᱚᱣᱟ ᱫᱩᱞᱟᱹᱲ ᱤᱧᱟᱹᱜ ᱵᱚᱨᱵᱟᱫ ᱦᱚᱨ ᱛᱮ ᱟᱹᱭᱩᱨᱤᱧᱟᱭ᱾ ᱱᱚᱣᱟ ᱫᱷᱟᱹᱨᱛᱤ ᱯᱩᱨᱤ ᱨᱮ ᱠᱷᱟᱹᱞᱤ ᱡᱚᱢ ᱟᱹᱥᱩᱞ ᱞᱮᱱᱠᱷᱟᱱ ᱜᱮ ᱡᱤᱵᱚᱱ ᱫᱚ ᱵᱟᱝ ᱠᱟᱱᱟ᱾ ᱢᱟᱹᱱ, ᱤᱡᱽᱡᱚᱛ, ᱱᱚᱣᱟ ᱥᱟᱶᱛᱮ ᱡᱤᱣᱤᱫᱚᱜ ᱞᱟᱹᱠᱛᱤ ᱠᱟᱱᱟ᱾ ᱡᱚᱛᱚ ᱠᱷᱚᱱ ᱵᱟᱹᱲᱛᱤ ᱫᱚ ᱱᱚᱣᱟ ᱡᱤᱱᱤᱥ ᱠᱩᱲᱤ ᱦᱚᱯᱚᱱ ᱪᱮᱛᱟᱱ ᱨᱮ ᱦᱩᱭᱩᱜ ᱞᱟᱹᱠᱛᱤ ᱠᱟᱱᱟ, ᱪᱮᱫᱟᱜ ᱥᱮ ᱟᱵᱚ ᱠᱩᱲᱤ ᱦᱚᱯᱚᱱ ᱫᱚ ᱮᱴᱟᱜ ᱫᱷᱚᱱ ᱢᱮᱱᱛᱮ ᱠᱚ ᱢᱮᱛᱟ ᱵᱚᱱᱟ᱾ ᱡᱟᱦᱟᱸ ᱚᱲᱟᱜ ᱨᱮᱵᱚ ᱡᱟᱱᱟᱢᱚᱜ ᱠᱟᱱᱟ, ᱚᱸᱰᱮ ᱫᱚ ᱯᱩᱨᱟᱹ ᱡᱤᱵᱚᱱ ᱵᱟᱝ ᱜᱮᱵᱚ ᱠᱷᱟᱸᱰᱟᱣ ᱢᱩᱪᱟᱹᱫ ᱫᱟᱲᱮᱭᱟᱜᱼᱟ᱾ ᱢᱤᱫᱴᱟᱝ ᱚᱲᱟᱜ ᱨᱮᱵᱚᱱ ᱡᱟᱱᱟᱢᱚᱜ ᱠᱟᱱᱟ ᱟᱨ ᱢᱤᱫᱴᱟᱝ ᱚᱲᱟᱜ ᱨᱮ ᱯᱩᱨᱟᱹ ᱡᱤᱵᱚᱱ ᱵᱚ ᱠᱷᱟᱸᱰᱟᱣᱮᱜᱼᱟ᱾ ᱡᱟᱦᱟᱸ ᱞᱮᱠᱟ ᱟᱵᱚ ᱡᱟᱱᱟᱢ ᱚᱲᱟᱜ ᱵᱟᱝ ᱵᱚ ᱵᱚᱫᱚᱞ ᱫᱟᱲᱮᱭᱟᱜᱼᱟ ᱛᱤᱥ ᱦᱚᱸ, ᱚᱱᱠᱟ ᱜᱮ ᱢᱤᱫ ᱫᱷᱟᱣ ᱠᱚ ᱡᱟᱶᱟᱭ ᱠᱮᱫ ᱵᱚ ᱛᱟᱭᱚᱢ ᱡᱟᱶᱟᱭ ᱚᱲᱟᱜ ᱦᱚᱸ ᱵᱟᱝ ᱜᱮᱵᱚᱱ ᱵᱚᱫᱚᱞ ᱫᱟᱲᱮᱭᱟᱜᱼᱟ᱾ ᱫᱷᱚᱨᱚᱢ ᱨᱮᱱᱟᱜ ᱨᱤᱛ ᱫᱚ ᱱᱚᱣᱟ ᱜᱮ ᱠᱟᱱᱟ, ᱡᱟᱦᱟᱸ ᱨᱮᱠᱚ ᱡᱟᱶᱟᱭ ᱠᱮᱫ ᱢᱮᱭᱟ, ᱚᱱᱟ ᱜᱷᱟᱨᱚᱸᱡᱽ ᱜᱮ ᱟᱢᱟᱜ, ᱚᱱᱟ ᱚᱲᱟᱜ ᱨᱮᱜᱮ ᱟᱢᱟᱜ ᱥᱚᱝᱥᱟᱨ, ᱚᱸᱰᱮᱱ ᱠᱚ ᱦᱚᱲ ᱜᱮ ᱟᱢ ᱨᱮᱱ ᱦᱚᱲ᱾ ᱚᱠᱟ ᱨᱮᱫᱚ ᱫᱩᱠ ᱠᱚᱥᱴᱚ ᱵᱟᱹᱱᱩᱜ ᱟᱠᱟᱫᱼᱟ, ᱚᱠᱟ ᱨᱮᱫᱚ ᱱᱮᱭᱟᱣ ᱛᱟᱯᱟᱢ ᱵᱟᱹᱱᱩᱜ ᱟᱠᱟᱫᱼᱟ, ᱜᱚᱴᱟ ᱯᱟᱲᱟ ᱜᱮ ᱛᱟᱦᱮᱱᱟ᱾ ᱚᱱᱟ ᱠᱚ ᱥᱟᱶ ᱛᱮᱜᱮ ᱟᱢᱟᱜ ᱜᱷᱟᱨᱚᱸᱡᱽ ᱟᱢ ᱜᱚᱲᱦᱚᱱ ᱦᱩᱭ ᱟᱢᱟ, ᱚᱱᱟ ᱠᱚ ᱥᱚᱞᱦᱮ ᱦᱩᱭ ᱟᱢᱟ, ᱥᱩᱫᱷᱨᱟᱹᱣ ᱦᱩᱭ ᱟᱢᱟ ᱟᱨ ᱟᱢᱟᱜ ᱜᱷᱟᱨᱚᱸᱡᱽ ᱵᱮᱱᱟᱣ ᱦᱩᱭ ᱟᱢᱟ᱾ ᱱᱚᱣᱟ ᱫᱷᱟᱹᱨᱛᱤ ᱯᱩᱨᱤ ᱨᱮ ᱵᱟᱨᱭᱟ ᱢᱟᱹᱱᱢᱤ, ᱢᱤᱫᱴᱟᱝ ᱦᱩᱭᱩᱜ ᱠᱟᱱᱟᱭ ᱠᱚᱲᱟ ᱟᱨ ᱫᱚᱥᱟᱨ ᱦᱩᱭᱩᱜ ᱠᱟᱱᱟ ᱠᱩᱲᱤ᱾ ᱪᱮᱫᱟᱜ ᱠᱚᱲᱟ ᱦᱚᱯᱚᱱ ᱮᱴᱟᱜ ᱚᱲᱟᱜ ᱵᱟᱝ ᱠᱚ ᱵᱷᱮᱡᱟ ᱞᱮᱫ ᱠᱚᱣᱟ? ᱥᱟᱶᱛᱟ ᱨᱮᱭᱟᱜ ᱨᱟᱭᱨᱤᱛ ᱞᱮᱠᱟᱛᱮ ᱪᱮᱫᱟᱜ ᱠᱩᱲᱤ ᱦᱚᱯᱚᱱ ᱜᱮ ᱮᱴᱟᱜ ᱚᱲᱟᱜ ᱠᱚ ᱵᱷᱮᱡᱟ ᱵᱚᱱᱟ? ᱪᱮᱫᱟᱜ ᱥᱮ ᱠᱩᱲᱤ ᱦᱚᱯᱚᱱ ᱴᱷᱮᱱ ᱫᱚ ᱚᱱᱠᱟᱱ ᱜᱩᱱ ᱢᱮᱱᱟᱜᱼᱟ, ᱪᱟᱸᱫᱚ ᱵᱚᱸᱜᱟ ᱚᱱᱠᱟᱱ ᱜᱩᱱᱮ ᱮᱢᱟ ᱟᱠᱟᱫ ᱵᱚᱱᱟ, ᱟᱵᱚ ᱜᱮ ᱟᱨ ᱢᱤᱫᱴᱟᱝ ᱚᱲᱟᱜ ᱵᱚᱱ ᱟᱯᱱᱟᱨ ᱫᱟᱲᱮᱭᱟᱜᱼᱟ, ᱱᱤᱡᱚᱨᱟᱜ ᱡᱟᱱᱟᱢ ᱚᱲᱟᱜ ᱛᱟᱦᱮᱱ ᱛᱩᱞᱩᱡ᱾ ᱟᱫᱚ ᱱᱚᱜᱼᱚ ᱱᱚᱝᱠᱟ ᱪᱟᱸᱫᱚ ᱵᱚᱸᱜᱟᱣᱟᱜ ᱛᱷᱩᱢ ᱥᱟᱶ ᱥᱟᱶᱛᱮ ᱵᱟᱨ ᱜᱷᱟᱨᱚᱸᱡᱽ ᱨᱤᱱ ᱟᱭᱳᱼᱵᱟᱵᱟᱣᱟᱜ ᱛᱷᱩᱢ ᱦᱚᱛᱮᱛᱮ ᱡᱟᱦᱟᱸ ᱢᱤᱫᱴᱟᱝ ᱜᱷᱟᱨᱚᱸᱡᱽ, ᱡᱟᱦᱟᱸ ᱢᱤᱫᱴᱟᱝ ᱥᱚᱝᱥᱟᱨ ᱠᱚ ᱛᱚᱞ ᱟᱵᱚ ᱠᱟᱱᱟ, ᱚᱱᱟ ᱟᱵᱚ ᱵᱟᱝᱵᱚ ᱵᱟᱧᱪᱟᱣ ᱫᱚᱦᱚ ᱫᱟᱲᱮᱭᱟᱜ ᱠᱟᱱᱟ᱾ ᱚᱱᱟ ᱥᱚᱝᱥᱟᱨ ᱛᱟᱦᱮᱱ ᱛᱩᱞᱩᱡ, ᱚᱱᱟ ᱜᱷᱟᱨᱚᱸᱡᱽ ᱛᱟᱦᱮᱱ ᱛᱩᱞᱩᱡ, ᱱᱤᱡᱚᱨᱮᱱ ᱦᱚᱲ ᱛᱟᱦᱮᱱ ᱛᱩᱞᱩᱡ, ᱟᱨᱦᱚᱸ ᱟᱨ ᱢᱤᱫᱴᱟᱝ ᱚᱲᱟᱜ ᱵᱚᱱ ᱵᱟᱪᱷᱟᱣ ᱡᱚᱝ ᱠᱟᱱᱟ᱾ ᱵᱟᱹᱦᱩ ᱠᱩᱲᱤ ᱠᱚ, ᱪᱮᱫ ᱱᱚᱣᱟ ᱫᱚ ᱥᱚᱵᱷᱟᱜ ᱠᱟᱱᱛᱮ? ᱵᱟᱝ ᱥᱚᱵᱷᱟᱜ ᱠᱟᱱᱟ᱾ ᱱᱤᱛᱚᱜ ᱞᱮᱠᱟᱱ ᱡᱩᱜᱽ ᱨᱮ ᱠᱩᱲᱤ ᱦᱚᱯᱚᱱ ᱠᱚᱦᱚᱸ ᱟᱹᱰᱤ ᱜᱮ ᱯᱷᱩᱨᱜᱟᱹᱞ ᱠᱚ ᱮᱢ ᱠᱟᱣᱟᱫ ᱵᱚᱱᱟ᱾ ᱢᱤᱫᱴᱟᱝ ᱠᱩᱲᱤ ᱦᱚᱯᱚᱱ ᱟᱡᱟᱜ ᱠᱩᱥᱤ ᱞᱮᱠᱟᱛᱮ ᱠᱟᱹᱢᱤ ᱫᱟᱲᱮ ᱡᱚᱝᱟ, ᱟᱨ ᱟᱡᱟᱜ ᱠᱩᱥᱤ ᱞᱮᱠᱟᱛᱮ ᱠᱟᱹᱢᱤ ᱞᱟᱹᱜᱤᱫ ᱛᱮᱠᱷᱟᱱ ᱫᱚ ᱩᱱᱤ ᱚᱲᱟᱜ ᱠᱷᱚᱱ ᱵᱟᱦᱨᱮ ᱥᱮᱱᱚᱜ ᱦᱩᱭ ᱟᱭᱟ᱾ ᱢᱤᱫ ᱫᱚ ᱥᱟᱶᱛᱟ ᱞᱟᱹᱜᱤᱫ ᱮ ᱠᱟᱹᱢᱤ, ᱥᱟᱶᱦᱮᱫ ᱞᱟᱹᱜᱤᱫ ᱮ ᱠᱟᱹᱢᱤ, ᱥᱮ ᱮᱱᱮᱡ ᱥᱮᱨᱮᱧ ᱞᱮᱠᱟᱱ ᱞᱮᱠᱟᱱ ᱨᱟᱹᱥᱠᱟᱹ ᱨᱮᱱᱟᱜ ᱠᱟᱛᱷᱟ, ᱡᱟᱦᱟᱸᱭ ᱫᱚ ᱟᱡᱟᱜ ᱢᱚᱱᱮ ᱠᱩᱥᱤ ᱞᱟᱹᱜᱤᱫ ᱮ ᱠᱟᱹᱢᱤ ᱡᱚᱝ ᱠᱟᱱᱟ᱾ ᱟᱨ ᱚᱱᱟ ᱞᱟᱹᱜᱤᱫ ᱛᱮ ᱯᱷᱩᱨᱜᱟᱹᱞ ᱦᱚᱸᱠᱚ ᱮᱢ ᱠᱟᱜ ᱵᱚᱱᱟ᱾ ᱟᱫᱚ ᱚᱲᱟᱜ ᱠᱷᱚᱱ ᱵᱟᱦᱨᱮ ᱵᱚᱱ ᱚᱰᱚᱠ ᱠᱟᱱᱟ ᱢᱮᱱᱮᱫ ᱱᱚᱣᱟ ᱫᱚ ᱵᱟᱝ ᱠᱟᱱᱟ ᱡᱮ ᱡᱤᱵᱚᱱ ᱥᱟᱹᱛᱷᱤ ᱦᱚᱸᱵᱚᱱ ᱵᱟᱪᱷᱟᱣ ᱡᱚᱝᱟ ᱢᱤᱫᱴᱟᱝ ᱵᱟᱹᱦᱩ ᱠᱩᱲᱤ᱾ ᱚᱲᱟᱜ ᱠᱷᱚᱱ ᱵᱟᱦᱨᱮ ᱵᱚᱱ ᱩᱰᱩᱠ ᱠᱟᱱᱟ ᱟᱵᱚᱣᱟᱜ ᱠᱩᱥᱤ, ᱟᱵᱚᱣᱟᱜ ᱦᱚᱠ ᱟᱹᱭᱫᱟᱹᱨ ᱞᱮᱠᱟᱛᱮ᱾ ᱡᱟᱦᱟᱱᱟᱜ ᱜᱮᱵᱚᱱ ᱠᱟᱹᱢᱤ ᱠᱟᱱ, ᱢᱚᱱᱮᱨᱮ ᱱᱚᱣᱟ ᱫᱚ ᱞᱮᱛᱟᱲ ᱜᱮ ᱩᱭᱦᱟᱹᱨ ᱛᱟᱦᱮᱸ ᱞᱟᱹᱠᱛᱤ ᱠᱟᱱᱟ, ᱵᱟᱝᱢᱟ ᱤᱧᱟᱹᱜ ᱜᱷᱟᱨᱚᱸᱡᱽ ᱢᱮᱱᱟᱜᱼᱟ, ᱤᱧᱤᱡ ᱦᱚᱲ ᱢᱮᱱᱟᱭᱟ, ᱤᱧᱨᱮᱱ ᱜᱤᱫᱽᱨᱟᱹ ᱯᱤᱫᱽᱨᱟᱹ ᱢᱮᱱᱟᱜ ᱠᱚᱣᱟ᱾ ᱵᱟᱦᱨᱮ ᱨᱮ ᱛᱟᱦᱮᱸ ᱠᱟᱛᱮ ᱡᱟᱦᱟᱸ ᱛᱤᱱᱟᱹᱜ ᱜᱤᱧ ᱠᱟᱹᱢᱤ, ᱚᱠᱛᱚ ᱨᱮ ᱟᱨᱦᱚᱸ ᱚᱲᱟᱜ ᱨᱩᱣᱟᱹᱲ ᱦᱩᱭᱤᱧᱟ ᱤᱧᱟᱹᱜ ᱢᱟᱹᱱ ᱤᱡᱽᱡᱚᱛ ᱥᱟᱶᱛᱮ᱾ ᱟᱨ ᱡᱟᱦᱟᱸ ᱨᱮ ᱟᱢᱟᱜ ᱛᱟᱲᱟᱢ ᱰᱟᱦᱟᱨ ᱵᱷᱚᱴᱠᱟᱣ ᱟᱠᱟᱱᱟ, ᱮᱴᱟᱜ ᱥᱮᱫ ᱟᱠᱟᱱᱟ, ᱩᱭᱦᱟᱹᱨ ᱠᱟᱜ ᱢᱮ, ᱚᱸᱰᱮ ᱫᱚ ᱟᱢ ᱟᱢᱟᱜ ᱢᱟᱹᱱ ᱤᱡᱽᱡᱚᱛ ᱵᱟᱝᱜᱮᱢ ᱵᱟᱧᱪᱟᱣ ᱫᱟᱲᱮ ᱠᱟᱣᱫᱟ᱾ ᱪᱟᱸᱫᱚ ᱵᱚᱸᱜᱟ ᱢᱤᱫᱴᱟᱝ ᱵᱤᱱᱤᱰ ᱮ ᱦᱟᱛᱟᱣᱮᱫ ᱛᱟᱢ ᱛᱟᱦᱮᱱ, ᱢᱤᱫᱴᱟᱝ ᱱᱟᱯᱟᱭ ᱦᱚᱨ ᱨᱮ ᱛᱟᱲᱟᱢ ᱞᱟᱹᱜᱤᱫ ᱵᱟᱦᱨᱮᱢ ᱚᱰᱚᱠ ᱞᱮᱱᱟ, ᱤᱠᱷᱟᱹᱱ ᱮᱴᱟᱜ ᱦᱚᱨᱮᱢ ᱛᱟᱲᱟᱢ ᱠᱮᱜᱼᱟ᱾ ᱟᱢ ᱫᱚ ᱪᱟᱸᱫᱚ ᱵᱚᱸᱜᱟ ᱡᱟᱦᱟᱸ ᱵᱤᱱᱤᱰ ᱮ ᱦᱟᱛᱟᱣᱮᱫ ᱛᱟᱢ ᱛᱟᱦᱮᱱ, ᱚᱱᱟ ᱠᱷᱚᱱ ᱫᱚᱢ ᱯᱷᱮᱞ ᱮᱱᱟ᱾ ᱱᱚᱣᱟ ᱫᱷᱟᱹᱨᱛᱤ ᱯᱩᱨᱤ ᱨᱮ ᱢᱟᱹᱱ ᱤᱡᱽᱡᱚᱛ ᱥᱟᱶᱛᱮ ᱵᱟᱧᱪᱟᱣ ᱞᱟᱹᱜᱤᱫ ᱛᱮᱫᱚ ᱟᱹᱰᱤ ᱞᱮᱠᱟᱱ ᱵᱤᱱᱤᱰ ᱮᱢ ᱦᱩᱭ ᱟᱵᱚᱱᱟ, ᱡᱷᱚᱛᱚ ᱠᱷᱚᱱ ᱵᱟᱹᱲᱛᱤ ᱫᱚ ᱠᱩᱲᱤ ᱦᱚᱯᱚᱱ᱾ ᱠᱩᱲᱤ ᱦᱚᱯᱚᱱ ᱫᱚ ᱫᱷᱚᱨᱚᱢ ᱨᱮᱭᱟᱜ ᱥᱤᱢᱟᱹ ᱛᱮᱵᱚᱱ ᱛᱚᱞᱚᱜᱼᱟ, ᱜᱷᱟᱨᱚᱸᱡᱽ ᱨᱮᱭᱟᱜ ᱥᱤᱢᱟᱹ ᱛᱮᱵᱚᱱ ᱛᱚᱞᱚᱜᱼᱟ, ᱞᱮᱠᱟᱱ ᱞᱮᱠᱟᱱ ᱥᱟᱹᱜᱟᱹᱭ ᱨᱮᱭᱟᱜ ᱥᱤᱢᱟᱹ ᱛᱮᱵᱚᱱ ᱛᱚᱞᱚᱜᱼᱟ᱾ ᱵᱟᱦᱨᱮ ᱵᱚᱱ ᱫᱟᱬᱟᱱ ᱠᱷᱟᱱ ᱯᱟᱹᱣᱲᱤ ᱯᱤᱪᱷᱤ ᱚᱱᱟ ᱥᱟᱱᱟᱢ ᱥᱤᱢᱟᱹ ᱩᱭᱦᱟᱹᱨ ᱫᱚᱦᱚ ᱦᱩᱭ ᱟᱵᱚᱱᱟ᱾ ᱟᱨ ᱱᱤᱛᱚᱜ ᱞᱮᱠᱟᱱ ᱡᱩᱜᱽ ᱨᱮ ᱠᱩᱲᱤ ᱦᱚᱯᱚᱱ ᱜᱮ ᱪᱮᱫᱟᱜ, ᱠᱚᱲᱟ ᱦᱚᱯᱚᱱ ᱦᱚᱸ ᱱᱚᱣᱟ ᱥᱟᱱᱟᱢᱟᱜ ᱩᱭᱦᱟᱹᱨ ᱫᱚᱦᱚ ᱦᱩᱭ ᱟᱵᱚᱱᱟ᱾ ᱡᱟᱱᱟᱢ ᱚᱲᱟᱜ ᱨᱮᱵᱚᱱ ᱛᱟᱦᱮᱸ ᱯᱩᱨᱟᱹᱜ ᱠᱟᱱ ᱨᱮᱦᱚᱸ ᱡᱤᱵᱚᱱ ᱵᱷᱳᱨ ᱵᱟᱯᱞᱟ ᱥᱟᱹᱜᱟᱹᱭ ᱛᱮᱵᱚᱱ ᱛᱚᱞ ᱮᱱᱟ ᱢᱮᱱᱮᱛ ᱫᱚ ᱚᱱᱟ ᱥᱟᱹᱜᱟᱹᱭ ᱨᱮᱱᱟᱜ ᱥᱤᱢᱟᱹ ᱩᱭᱦᱟᱹᱨ ᱫᱚᱦᱚ ᱦᱩᱭ ᱟᱵᱚᱱᱟ᱾ ᱟᱢ ᱧᱩᱛᱩᱢ ᱨᱮ ᱢᱤᱫᱴᱟᱝ ᱠᱩᱲᱤ ᱦᱚᱯᱚᱱ ᱚᱲᱟᱜ ᱨᱮ ᱢᱮᱱᱟᱭᱟ, ᱟᱢ ᱛᱟᱺᱜᱤ ᱨᱮ ᱢᱮᱱᱟᱜ ᱟᱠᱟᱫᱮᱭᱟ, ᱟᱢᱨᱮᱱ ᱜᱤᱫᱽᱨᱟᱹ ᱯᱤᱫᱽᱨᱟᱹ ᱛᱟᱺᱜᱤ ᱨᱮ ᱢᱮᱱᱟᱜ ᱟᱠᱟᱫ ᱠᱚᱣᱟ᱾ ᱛᱤᱱ ᱡᱚᱦᱚᱜ ᱵᱟᱦᱨᱮᱢ ᱫᱟᱬᱟᱱ ᱠᱟᱱ ᱡᱚᱦᱚᱜ ᱟᱨ ᱢᱤᱫᱴᱟᱝ ᱠᱩᱲᱤ ᱦᱚᱯᱚᱱᱟᱜ ᱢᱟᱭᱟ ᱨᱮᱢ ᱡᱷᱟᱹᱞᱤᱜ ᱠᱟᱱᱟ, ᱡᱟᱦᱟᱸ ᱫᱚ ᱢᱤᱫᱴᱟᱝ ᱫᱩᱞᱟᱹᱲ ᱨᱮᱱᱟᱜ ᱧᱩᱛᱩᱢ ᱵᱚ ᱮᱢᱟᱜ ᱠᱟᱱᱟ᱾ ᱥᱟᱹᱨᱤ ᱠᱟᱛᱷᱟ ᱢᱮᱱ ᱞᱮᱠᱷᱟᱱ, ᱢᱤᱫᱴᱟᱝ ᱢᱟᱹᱱᱢᱤ ᱡᱩᱫᱤ ᱵᱟᱯᱞᱟᱭᱮᱱᱟ ᱟᱨ ᱢᱤᱫ ᱦᱚᱲ ᱥᱟᱞᱟᱜ ᱥᱟᱹᱜᱟᱹᱭ ᱛᱟᱭ ᱡᱚᱲᱟᱣ ᱮᱱᱟ, ᱵᱟᱯᱞᱟ ᱥᱟᱹᱜᱟᱹᱭ, ᱩᱱᱤ ᱞᱟᱹᱜᱤᱫ ᱛᱮᱫᱚ ᱫᱩᱞᱟᱹᱲ ᱨᱮᱱᱟᱜ ᱦᱚᱠ ᱚᱫᱷᱤᱠᱟᱨ ᱜᱮ ᱵᱟᱹᱱᱩᱜ ᱟᱠᱟᱫᱼᱟ᱾ ᱩᱱᱤ ᱞᱟᱹᱜᱤᱫ ᱛᱮᱫᱚ ᱫᱩᱞᱟᱹᱲ ᱞᱮᱠᱟᱱ ᱡᱤᱱᱤᱥ ᱜᱮ ᱪᱮᱫ ᱦᱚᱸ ᱵᱟᱝ ᱠᱟᱱᱟ᱾ ᱚᱱᱟ ᱫᱚ ᱢᱤᱫᱴᱟᱝ ᱮᱴᱨᱟᱠᱥᱚᱱ ᱠᱟᱱᱟ, ᱟᱡᱟᱜ ᱯᱟᱹᱣᱲᱤ ᱮᱸᱰᱟᱜ ᱞᱟᱹᱜᱤᱫ ᱛᱮ, ᱟᱡᱟᱜ ᱜᱷᱟᱨᱚᱸᱡᱽ ᱵᱚᱨᱵᱟᱫ ᱞᱟᱹᱜᱤᱫ ᱛᱮ᱾ ᱛᱤᱱ ᱡᱚᱦᱚᱜ ᱚᱠᱛᱚ ᱵᱟᱝ ᱠᱟᱱᱟ ᱟᱨ ᱢᱤᱫ ᱦᱚᱲ ᱫᱩᱞᱟᱹᱲᱮ ᱞᱟᱹᱜᱤᱫ ᱛᱮ, ᱚᱱᱟ ᱚᱠᱛᱚ ᱨᱮ ᱡᱩᱫᱤ ᱟᱨ ᱢᱤᱫ ᱦᱚᱲ ᱟᱢ ᱫᱩᱞᱟᱹᱲ ᱥᱟᱱᱟᱭᱮᱫ ᱢᱮᱭᱟ, ᱩᱱ ᱡᱚᱦᱚᱜ ᱫᱚ ᱩᱭᱦᱟᱹᱨ ᱞᱟᱹᱠᱛᱤ ᱠᱟᱱᱟ, ᱤᱧ ᱞᱟᱹᱜᱤᱫ ᱛᱮᱫᱚ ᱱᱚᱣᱟ ᱫᱚ ᱢᱤᱫᱴᱟᱝ ᱥᱚᱨᱵᱚᱱᱟᱥ ᱠᱟᱱᱟ᱾ ᱚᱱᱟ ᱵᱮᱲᱟ ᱨᱮᱫᱚ ᱚᱱᱟ ᱠᱟᱛᱷᱟ ᱩᱭᱦᱟᱹᱨ ᱠᱟᱛᱮ, ᱚᱱᱟ ᱩᱭᱦᱟᱹᱨ ᱟᱹᱜᱩ ᱨᱩᱣᱟᱹᱲ ᱞᱟᱹᱠᱛᱤ ᱠᱟᱱᱟ, ᱥᱮ ᱚᱱᱟ ᱰᱟᱦᱟᱨ ᱨᱮ ᱵᱟᱝ ᱰᱟᱦᱨᱟᱣ ᱠᱟᱛᱮ ᱨᱩᱣᱟᱹᱲ ᱦᱤᱡᱩᱜ ᱞᱟᱹᱠᱛᱤ ᱠᱟᱱᱟ᱾ ᱵᱟᱹᱦᱩ ᱠᱩᱲᱤ ᱠᱚᱦᱚᱸ ᱱᱮᱛᱟᱨ ᱫᱚ ᱱᱤᱡᱮᱨᱟᱜ ᱠᱩᱥᱤ ᱞᱮᱠᱟ ᱛᱮᱠᱚ ᱡᱤᱫ ᱡᱚᱝ ᱠᱟᱱᱟ ᱡᱮ, "ᱤᱧ ᱱᱩᱭ ᱦᱚᱲᱤᱧ ᱠᱩᱥᱤᱭᱟᱭᱟ ᱟᱨ ᱱᱩᱭ ᱴᱷᱮᱱᱤᱧ ᱡᱟᱶᱟᱭᱚᱜᱼᱟ, ᱡᱟᱶᱟᱭ ᱩᱪᱟᱹᱲᱚᱜ ᱟᱹᱧ᱾" ᱤᱠᱷᱟᱹᱱ ᱢᱚᱴᱷᱮ ᱜᱮ ᱵᱟᱝᱟ, ᱱᱚᱣᱟ ᱠᱚᱫᱚ ᱢᱤᱫᱴᱟᱝ ᱱᱟᱯᱟᱭ ᱡᱤᱱᱤᱥ ᱫᱚ ᱵᱟᱝ ᱜᱮ ᱠᱟᱱᱟ᱾ ᱛᱤᱱ ᱡᱚᱦᱚᱜ ᱟᱵᱚ ᱠᱩᱲᱤ ᱦᱚᱯᱚᱱ ᱵᱟᱦᱨᱮ ᱨᱮᱵᱚᱱ ᱫᱟᱬᱟᱱᱟ, ᱡᱟᱱᱟᱢ ᱚᱲᱟᱜ ᱨᱮᱱᱟᱜ ᱥᱚᱝᱥᱠᱟᱨ, ᱡᱟᱱᱟᱢ ᱚᱲᱟᱜ ᱨᱮᱱᱟᱜ ᱵᱮᱵᱷᱟᱨ, ᱥᱮ ᱡᱟᱶᱟᱭ ᱚᱲᱟᱜ ᱨᱮᱱᱟᱜ ᱥᱟᱹᱜᱟᱹᱭ ᱥᱚᱢᱯᱚᱨᱠᱚ, ᱱᱚᱣᱟ ᱠᱚᱦᱚᱸ ᱤᱫᱤ ᱠᱟᱛᱮ ᱵᱚᱱ ᱪᱟᱞᱟᱜᱼᱟ᱾ ᱟᱨ ᱛᱤᱱ ᱡᱚᱦᱚᱜ ᱟᱵᱚᱣᱟᱜ ᱢᱚᱱᱮ ᱵᱷᱚᱴᱠᱟᱜ ᱠᱟᱱᱟ ᱮᱴᱟᱜ ᱥᱮᱫ, ᱩᱱ ᱡᱚᱦᱚᱜ ᱫᱚ ᱱᱚᱣᱟ ᱱᱤᱦᱟᱹᱛ ᱜᱮ ᱩᱭᱦᱟᱹᱨᱟᱵᱚᱱ ᱡᱮ ᱚᱠᱟ ᱥᱮᱱ ᱤᱧᱟᱹᱜ ᱢᱚᱱᱮ ᱤᱧᱮ ᱜᱚᱦᱚᱲᱤᱧ ᱠᱟᱱᱟ᱾ ᱟᱨ ᱚᱱᱟ ᱠᱚᱨᱮ ᱠᱷᱚᱱ ᱫᱚ ᱟᱹᱰᱤ ᱜᱮ ᱥᱟᱦᱟᱨᱮ ᱛᱟᱦᱮᱸ ᱞᱟᱹᱠᱛᱤ ᱠᱟᱱᱟ᱾ ᱢᱤᱢᱤᱫ ᱵᱮᱲᱟ ᱢᱟᱹᱱᱢᱤ ᱪᱮᱫᱟᱜ ᱵᱚᱱ ᱦᱟᱱᱛᱮ ᱱᱟᱛᱮᱜᱼᱟ? ᱚᱠᱟ ᱵᱮᱲᱟ ᱨᱮᱫᱚ ᱫᱩᱞᱟᱹᱲ ᱛᱚᱞᱟᱥ ᱨᱮ, ᱚᱠᱟ ᱵᱮᱲᱟ ᱨᱮᱫᱚ ᱥᱩᱠ ᱛᱚᱞᱟᱥ ᱨᱮ᱾ ᱤᱠᱷᱟᱹᱱ ᱟᱢ ᱟᱢᱟᱜ ᱜᱷᱟᱨᱚᱸᱡᱽ ᱨᱮ ᱥᱩᱠ ᱡᱩᱫᱤ ᱵᱟᱢ ᱵᱮᱱᱟᱣ ᱫᱟᱲᱮ ᱠᱟᱣᱫᱟ, ᱮᱱᱠᱷᱟᱱ ᱫᱚ ᱥᱩᱠ ᱛᱚᱞᱟᱥ ᱨᱮ ᱚᱠᱟ ᱥᱮᱱᱮᱢ ᱫᱟᱹᱲ ᱵᱟᱲᱟᱭᱟ? ᱡᱩᱫᱤ ᱟᱢ ᱥᱩᱠ ᱧᱟᱢ ᱥᱟᱱᱟᱭᱮᱫ ᱢᱮᱭᱟ, ᱮᱱᱠᱷᱟᱱ ᱥᱩᱠ ᱫᱚ ᱟᱢ ᱵᱮᱱᱟᱣ ᱛᱮ ᱦᱩᱭᱟᱢᱟ ᱟᱢᱟᱜ ᱜᱷᱟᱨᱚᱸᱡᱽ ᱨᱮ, ᱡᱟᱦᱟᱸ ᱨᱮᱫᱚ ᱟᱢ ᱦᱚᱠᱫᱟᱨ᱾ ᱛᱤᱱ ᱡᱚᱦᱚᱜ ᱟᱵᱚ ᱚᱲᱟᱜ ᱠᱷᱚᱱ ᱵᱟᱦᱨᱮ ᱵᱚᱱ ᱪᱟᱞᱟᱜ ᱠᱟᱱᱟ, ᱜᱷᱟᱨᱚᱸᱡᱽ ᱨᱮᱱᱟᱜ ᱢᱟᱹᱱ ᱤᱡᱽᱡᱚᱛ ᱵᱚ ᱤᱫᱤ ᱛᱚᱨᱟᱭᱮᱫ ᱜᱮᱭᱟ, ᱚᱱᱟ ᱥᱟᱶ ᱥᱟᱶᱛᱮ ᱟᱨᱦᱚᱸ ᱥᱟᱶᱛᱟ ᱨᱮᱱᱟᱜ ᱧᱩᱛᱩᱢ ᱦᱚᱸᱵᱚ ᱤᱫᱤ ᱛᱚᱨᱟᱭᱮᱫ ᱜᱮᱭᱟ᱾ ᱚᱱᱟ ᱠᱚ ᱪᱮᱫ ᱞᱮᱠᱟᱛᱮ ᱵᱟᱧᱪᱟᱣ ᱵᱚ ᱫᱚᱦᱚᱭᱟ, ᱚᱱᱟ ᱦᱚᱸ ᱩᱭᱦᱟᱹᱨ ᱫᱚᱦᱚ ᱦᱩᱭ ᱟᱵᱚᱱᱟ᱾ ᱠᱩᱲᱤ ᱦᱚᱯᱚᱱ ᱠᱚ ᱛᱤᱱ ᱨᱮᱦᱚᱸ ᱞᱤᱪᱟᱹᱲ ᱫᱚ ᱟᱞᱚᱵᱚᱱ ᱵᱷᱟᱹᱵᱤᱜ ᱢᱟ᱾ ᱟᱵᱚ ᱴᱷᱮᱱ ᱫᱚ ᱩᱱᱟᱹᱝ ᱫᱟᱲᱮ ᱢᱮᱱᱟᱜ ᱟᱠᱟᱫ, ᱩᱱᱟᱹᱝ ᱫᱩᱠ ᱠᱚᱥᱴᱚ ᱦᱟᱨᱠᱮᱛ ᱥᱟᱦᱟᱣ ᱨᱮᱱᱟᱜ ᱫᱟᱲᱮ ᱢᱮᱱᱟᱜ ᱟᱠᱟᱫᱼᱟ᱾ ᱡᱟᱦᱮᱨ ᱟᱭᱳ ᱠᱷᱚᱱ ᱠᱚᱢ ᱫᱚ ᱛᱤᱱ ᱨᱮᱦᱚᱸ ᱟᱞᱚᱵᱚᱱ ᱢᱚᱱᱮ ᱢᱟ᱾ ᱚᱱᱟᱛᱮ ᱛᱤᱱ ᱡᱚᱦᱚᱜ ᱟᱵᱚᱣᱟᱜ ᱢᱚᱱᱮ ᱮᱴᱟᱜ ᱥᱮᱱᱮ ᱫᱟᱹᱲᱟ, ᱥᱮ ᱱᱤᱡᱮᱨᱟᱜ ᱜᱷᱟᱨᱚᱸᱡᱽ, ᱱᱤᱡᱮᱨᱟᱜ ᱥᱚᱝᱥᱟᱨ ᱛᱟᱦᱮᱱ ᱛᱩᱞᱩᱡ, ᱱᱤᱡᱮᱨᱤᱡ ᱦᱚᱲ ᱛᱟᱦᱮᱱ ᱛᱩᱞᱩᱡ, ᱜᱤᱫᱽᱨᱟᱹ ᱯᱤᱫᱽᱨᱟᱹ ᱛᱟᱦᱮᱱ ᱛᱩᱞᱩᱡ, ᱡᱩᱫᱤ ᱮᱴᱟᱜ ᱥᱮᱱ ᱢᱚᱱᱮ ᱫᱟᱹᱲᱮᱫ ᱛᱟᱵᱚᱱᱟᱭ, ᱩᱱ ᱡᱚᱦᱚᱜ ᱫᱚᱵᱚᱱ ᱩᱭᱦᱟᱹᱨ ᱢᱟ, ᱱᱚᱣᱟ ᱫᱚ ᱵᱚᱨᱵᱟᱫ ᱦᱚᱨᱛᱮ ᱟᱹᱭᱩᱨᱤᱧ ᱠᱟᱱᱟᱭ᱾ ᱤᱧ ᱴᱷᱮᱱ ᱡᱟᱦᱮᱨ ᱟᱭᱳ ᱛᱷᱟᱯᱚᱱ ᱦᱩᱭ ᱠᱟᱛᱮ ᱨᱮᱦᱚᱸ ᱤᱧᱟᱹᱜ ᱢᱚᱱᱮ ᱨᱮ ᱱᱚᱣᱟ ᱵᱟᱹᱲᱤᱡ ᱩᱭᱦᱟᱹᱨ ᱪᱮᱫ ᱞᱮᱠᱟᱨᱮ ᱥᱚᱲᱚ ᱵᱚᱞᱚᱭᱮᱱᱟ? ᱱᱚᱣᱟ ᱠᱟᱛᱷᱟ ᱟᱵᱚ ᱩᱭᱦᱟᱹᱨ ᱦᱩᱭ ᱟᱵᱚᱱᱟ᱾ ᱱᱤᱡᱮᱨᱟᱜ ᱢᱚᱱᱮ ᱫᱚ ᱱᱤᱡᱮ ᱛᱮᱜᱮ ᱥᱚᱱᱚᱛ ᱫᱚᱦᱚ ᱦᱩᱭᱩᱜᱼᱟ, ᱟᱨ ᱵᱟᱝᱠᱷᱟᱱ ᱱᱚᱣᱟ ᱫᱷᱟᱹᱨᱛᱤ ᱯᱩᱨᱤ ᱨᱮ ᱩᱱᱟᱹᱝ ᱚᱸᱡᱽᱨᱟ ᱡᱚᱵᱽᱨᱟ ᱢᱮᱱᱟᱜᱼᱟ᱾ ᱚᱱᱟ ᱚᱸᱡᱽᱨᱟ ᱡᱚᱵᱽᱨᱟ ᱠᱚ ᱡᱩᱫᱤ ᱚᱠᱟ ᱵᱮᱲᱟ ᱨᱮ ᱥᱩᱠ ᱧᱩᱛᱩᱢ ᱛᱮ, ᱚᱠᱟ ᱵᱮᱲᱟ ᱨᱮ ᱫᱩᱞᱟᱹᱲ ᱧᱩᱛᱩᱢ ᱛᱮᱵᱚᱱ ᱟᱸᱜᱚᱪᱟ, ᱮᱱᱠᱷᱟᱱ ᱟᱵᱚ ᱜᱮᱵᱚᱱ ᱵᱚᱨᱵᱟᱫᱚᱜᱼᱟ᱾ ᱚᱱᱟᱛᱮ ᱱᱤᱛᱚᱜ ᱨᱤᱱ ᱠᱩᱲᱤ ᱠᱚ ᱵᱟᱹᱲᱛᱤ ᱠᱟᱭᱛᱮ, ᱪᱮᱫᱟᱜ ᱥᱮ ᱟᱵᱚ ᱠᱩᱲᱤ ᱦᱚᱯᱚᱱ ᱫᱚ ᱮᱴᱟᱜ ᱚᱲᱟᱜ ᱨᱮ ᱥᱚᱝᱥᱟᱨ ᱦᱚᱲ ᱠᱟᱱᱟ ᱵᱚᱱ, ᱡᱟᱱᱟᱢ ᱚᱲᱟᱜ ᱨᱮᱫᱚ ᱵᱟᱝ ᱵᱚ ᱛᱟᱦᱮᱸ ᱫᱟᱲᱮᱭᱟᱜᱼᱟ᱾ ᱚᱱᱟᱛᱮ ᱛᱤᱱ ᱡᱚᱦᱚᱜ ᱯᱷᱩᱨᱜᱟᱹᱞ ᱧᱩᱛᱩᱢ ᱛᱮ ᱟᱵᱚ ᱟᱵᱚᱣᱟᱜ ᱠᱩᱥᱤ ᱞᱟᱹᱜᱤᱫ ᱠᱟᱹᱢᱤ ᱨᱮᱠᱚ ᱟᱲᱟᱜ ᱠᱟᱵᱚ ᱠᱟᱱᱟ, ᱩᱱ ᱡᱚᱦᱚᱜ ᱡᱟᱱᱟᱢ ᱚᱲᱟᱜ ᱨᱮᱱᱟᱜ ᱢᱟᱹᱱ ᱤᱡᱽᱡᱚᱛ ᱦᱚᱸ ᱩᱭᱦᱟᱹᱨ ᱛᱮ ᱦᱩᱭ ᱟᱵᱚᱱᱟ, ᱡᱟᱶᱟᱭ ᱚᱲᱟᱜ ᱨᱮᱱᱟᱜ ᱦᱚᱸ ᱥᱟᱱᱟᱢ ᱞᱮᱠᱟᱱᱟᱜ ᱵᱟᱧᱪᱟᱣ ᱫᱚᱦᱚ ᱛᱮ ᱦᱩᱭ ᱟᱵᱚᱱᱟ᱾ ᱚᱱᱟ ᱠᱚ ᱵᱟᱧᱪᱟᱣ ᱥᱟᱶ ᱛᱮᱜᱮ ᱟᱵᱚ ᱵᱟᱦᱨᱮ ᱵᱚᱱ ᱫᱟᱬᱟᱱ ᱢᱟ᱾ ᱟᱨ ᱦᱟᱹᱱᱤᱧ ᱠᱩᱥᱤᱭᱟᱫᱮᱭᱟ ᱥᱮ ᱦᱟᱹᱱᱤᱧ ᱫᱩᱞᱟᱹᱲ ᱠᱮᱫᱮᱭᱟ, ᱩᱱᱤ ᱴᱷᱮᱱᱤᱧ ᱡᱟᱶᱟᱭᱚᱜᱼᱟ ᱤᱧᱟᱹᱜ ᱠᱩᱥᱤ, ᱤᱧᱟᱹᱜ ᱨᱟᱹᱥᱠᱟᱹ ᱞᱟᱹᱜᱤᱫ ᱛᱮ᱾ ᱠᱩᱥᱤ ᱨᱟᱹᱥᱠᱟᱹ ᱞᱮᱠᱟᱱ ᱡᱤᱱᱤᱥ ᱫᱚ ᱪᱮᱫ ᱦᱚᱸ ᱜᱮ ᱵᱟᱝ ᱠᱟᱱᱟ ᱱᱚᱣᱟ ᱫᱷᱟᱹᱨᱛᱤ ᱯᱩᱨᱤ ᱨᱮ᱾ ᱫᱩᱞᱟᱹᱲ ᱥᱮ ᱥᱩᱠ, ᱱᱚᱣᱟ ᱠᱚᱫᱚ ᱢᱤᱫᱴᱟᱝ ᱧᱩᱛᱩᱢ ᱠᱟᱱᱟ, ᱱᱚᱣᱟ ᱠᱚᱛᱮ ᱫᱚ ᱞᱟᱡ ᱫᱚ ᱵᱟᱝ ᱵᱤᱜᱼᱟ᱾ ᱟᱨ ᱱᱚᱣᱟ ᱠᱚᱫᱚ ᱜᱚᱴᱟ ᱯᱟᱲᱟ ᱜᱮ ᱢᱮᱱᱟᱜ ᱟᱠᱟᱫᱼᱟ᱾ ᱪᱟᱸᱫᱚ ᱵᱚᱸᱜᱟᱣᱟᱜ ᱛᱷᱩᱢ ᱠᱟᱱᱟ, ᱡᱟᱦᱟᱸ ᱨᱮ ᱟᱵᱚ ᱥᱚᱱᱚᱛ ᱢᱚᱱᱮ ᱛᱮᱵᱚᱱ ᱛᱟᱦᱮᱱᱟ, ᱚᱸᱰᱮ ᱢᱤᱫ ᱫᱤᱱ ᱵᱟᱝ ᱢᱤᱫ ᱫᱤᱱ ᱱᱚᱣᱟ ᱥᱩᱠ, ᱫᱩᱞᱟᱹᱲ, ᱢᱟᱹᱱ ᱤᱡᱽᱡᱚᱛ ᱥᱟᱱᱟᱢᱟᱜ ᱵᱚᱱ ᱧᱟᱢᱟ᱾ ᱟᱵᱚ ᱠᱩᱲᱤ ᱦᱚᱯᱚᱱ ᱫᱚ ᱪᱟᱸᱫᱚ ᱵᱚᱸᱜᱟ ᱫᱤᱱ ᱥᱟᱨᱟᱭ ᱵᱤᱱᱤᱰ ᱵᱚᱱᱟ᱾ ᱚᱱᱟ ᱵᱤᱱᱤᱰ ᱠᱚᱨᱮ ᱠᱷᱚᱱ ᱡᱩᱫᱤ ᱵᱚᱱ ᱯᱟᱨᱚᱢ ᱫᱟᱲᱮᱭᱟᱜᱼᱟ, ᱱᱚᱣᱟ ᱥᱩᱠ, ᱫᱩᱞᱟᱹᱲ, ᱢᱟᱹᱱ ᱤᱡᱽᱡᱚᱛ ᱛᱤᱱᱟᱹᱜ ᱟᱵᱚᱣᱟᱜ ᱛᱟᱲᱟᱢ ᱰᱟᱦᱟᱨ ᱨᱮ ᱟᱴᱮᱫ ᱠᱟᱛᱮ ᱛᱟᱦᱮᱱᱟ, ᱛᱚᱵᱮ ᱚᱱᱟ ᱵᱤᱱᱤᱰ ᱨᱮ ᱟᱵᱚ ᱯᱟᱨᱚᱢᱚᱜ ᱦᱩᱭ ᱟᱵᱚᱱᱟ᱾ ᱢᱤᱫᱴᱟᱝ ᱠᱩᱲᱤ ᱦᱚᱯᱚᱱ ᱡᱩᱫᱤ ᱟᱡᱟᱜ ᱜᱷᱟᱨᱚᱸᱡᱽ, ᱟᱡᱨᱤᱱ ᱦᱚᱲ, ᱡᱟᱶᱟᱭ ᱠᱚ, ᱜᱤᱫᱽᱨᱟᱹ ᱠᱚ ᱛᱟᱦᱮᱱ ᱛᱩᱞᱩᱡ ᱦᱚᱸ ᱡᱩᱫᱤ ᱟᱨ ᱢᱤᱫᱴᱟᱝ ᱮᱴᱟᱜ ᱵᱟᱹᱲᱤᱡ ᱰᱟᱦᱟᱨ ᱛᱮ ᱛᱟᱲᱟᱢ ᱠᱮᱜᱼᱟ, ᱮᱱᱠᱷᱟᱱ ᱩᱱᱤ ᱫᱚ ᱪᱟᱸᱫᱚ ᱵᱚᱸᱜᱟ ᱵᱤᱱᱤᱰ ᱨᱮᱭ ᱯᱷᱮᱞ ᱮᱱᱟ᱾ ᱩᱱᱤ ᱫᱚ ᱡᱟᱭᱡᱩᱜᱽ ᱞᱟᱹᱜᱤᱫ ᱢᱤᱫᱴᱟᱝ ᱢᱟᱹᱱᱢᱤ ᱨᱩᱯ ᱨᱮ ᱵᱤᱱᱤᱰ ᱨᱮ ᱯᱷᱮᱞ ᱮᱱᱟᱭ᱾ ᱱᱚᱣᱟ ᱠᱟᱛᱷᱟ ᱵᱚᱱ ᱩᱭᱦᱟᱹᱨ ᱢᱟ᱾ ᱡᱟᱦᱟᱸ ᱨᱮ ᱞᱟᱡ ᱢᱮᱱᱟᱜᱼᱟ, ᱚᱸᱰᱮ ᱫᱚ ᱱᱚᱣᱟ ᱠᱚᱫᱚ ᱪᱮᱫ ᱦᱚᱸ ᱜᱮ ᱵᱟᱭ ᱠᱟᱹᱢᱤᱭᱟ᱾ ᱟᱯᱱᱟᱨᱟᱜ ᱜᱷᱟᱨᱚᱸᱡᱽ ᱨᱮ ᱜᱚᱨᱚᱡᱽ ᱫᱩᱞᱟᱹᱲ ᱫᱚᱦᱚ ᱡᱚᱝ ᱢᱮ, ᱚᱱᱟ ᱫᱚ ᱱᱟᱯᱟᱭ ᱠᱟᱛᱷᱟ ᱜᱮ᱾ ᱤᱠᱷᱟᱹᱱ ᱵᱟᱦᱨᱮᱢ ᱚᱰᱚᱠ ᱟᱠᱟᱱᱟ ᱟᱨ ᱩᱱ ᱡᱚᱦᱚᱜ ᱱᱚᱣᱟ ᱞᱮᱠᱟᱱ ᱚᱨᱥᱚᱝ ᱛᱮᱢ ᱚᱥᱚᱨ ᱦᱚᱪᱚᱜ ᱠᱟᱱᱟ, ᱢᱮᱱᱮᱛ ᱫᱚ ᱟᱢ ᱫᱚ ᱵᱟᱹᱲᱤᱡ ᱰᱟᱦᱟᱨ ᱛᱮᱢ ᱰᱟᱦᱨᱟᱣ ᱦᱚᱪᱚᱜ ᱠᱟᱱᱟ᱾ ᱚᱱᱟ ᱠᱚ ᱩᱭᱦᱟᱹᱨ ᱫᱚᱦᱚ ᱦᱩᱭ ᱟᱵᱚᱱᱟ, ᱟᱹᱰᱤ ᱜᱮ ᱫᱷᱮᱭᱟᱱ ᱫᱚᱦᱚ ᱦᱩᱭ ᱟᱵᱚᱱᱟ᱾ ᱥᱟᱶᱛᱟ ᱨᱮᱱᱟᱜ ᱨᱟᱭᱨᱤᱛ ᱞᱮᱠᱟᱛᱮ ᱠᱩᱲᱤ ᱦᱚᱯᱚᱱ ᱫᱚ ᱮᱴᱟᱜ ᱚᱲᱟᱜ ᱠᱚ ᱵᱤᱫᱟᱹᱭ ᱵᱚᱱᱟ᱾ ᱮᱴᱟᱜ ᱚᱲᱟᱜ ᱨᱮ ᱢᱤᱫᱴᱟᱝ ᱠᱩᱲᱤ ᱜᱤᱫᱽᱨᱟᱹ ᱥᱮ ᱵᱟᱹᱦᱩ ᱠᱩᱲᱤ ᱟᱹᱰᱤᱜᱟᱱ ᱫᱩᱠ ᱠᱚᱥᱴᱚᱭ ᱥᱟᱦᱟᱣ ᱜᱮᱭᱟ᱾ ᱟᱫᱚ ᱚᱱᱠᱟᱱ ᱫᱩᱠ ᱠᱚᱥᱴᱚ ᱥᱟᱢᱟᱝ ᱛᱮ ᱦᱩᱭ ᱟᱫᱮ, ᱡᱟᱦᱟᱸ ᱵᱟᱭ ᱥᱟᱦᱟᱣ ᱫᱟᱲᱮᱭᱟᱜ ᱠᱟᱱ ᱠᱷᱟᱹᱛᱤᱨ ᱛᱮ ᱡᱟᱶᱟᱭ ᱚᱲᱟᱜ ᱨᱮ ᱵᱟᱭ ᱛᱟᱦᱮᱸ ᱫᱟᱲᱮᱭᱟᱜ ᱠᱟᱱᱟ, ᱚᱱᱟ ᱢᱟ ᱵᱷᱮᱜᱟᱨ ᱠᱟᱛᱷᱟ, ᱤᱠᱷᱟᱹᱱ ᱟᱨ ᱢᱤᱫᱴᱟᱝ ᱠᱚᱲᱟ ᱦᱚᱯᱚᱱᱮᱢ ᱫᱩᱞᱟᱹᱲ ᱠᱟᱫᱮ ᱠᱷᱟᱹᱛᱤᱨ ᱟᱢᱟᱜ ᱜᱷᱟᱨᱚᱸᱡᱽ, ᱟᱢᱟᱜ ᱥᱚᱝᱥᱟᱨ ᱵᱟᱹᱜᱤ ᱦᱚᱴᱚ ᱠᱟᱛᱮᱢ ᱩᱰᱩᱠᱚᱜ ᱠᱟᱱᱟ᱾ ᱱᱚᱣᱟ ᱫᱚ ᱪᱮᱫ ᱥᱚᱢᱟᱡᱽᱫᱟᱨᱤ ᱜᱮ ᱵᱟᱝ ᱠᱟᱱᱟ᱾ ᱡᱟᱦᱟᱸᱭ ᱥᱩᱠ ᱛᱚᱞᱟᱥ ᱨᱮ ᱫᱟᱹᱲᱟ, ᱩᱱᱤ ᱫᱚ ᱫᱟᱹᱲ ᱟᱠᱟ ᱜᱮ ᱛᱟᱦᱮᱱᱟ᱾ ᱛᱮᱦᱮᱧ ᱱᱚᱰᱮ ᱥᱩᱠ ᱵᱟᱭ ᱧᱟᱢ ᱞᱮ, ᱦᱟᱸᱰᱮ ᱫᱟᱹᱲ ᱠᱮᱭᱟ, ᱚᱸᱰᱮ ᱥᱩᱠ ᱵᱟᱭ ᱧᱟᱢ ᱞᱮ, ᱟᱨᱦᱚᱸ ᱮᱴᱟᱜ ᱨᱮ ᱫᱟᱹᱲ ᱟᱠᱟᱭ ᱛᱟᱦᱮᱱᱟ᱾ ᱩᱱᱤ ᱫᱚ ᱚᱠᱟ ᱨᱮᱦᱚᱸ ᱥᱩᱠ ᱜᱮ ᱵᱟᱭ ᱧᱟᱢᱟ, ᱪᱮᱫᱟᱜ ᱥᱮ ᱥᱩᱠ ᱫᱚ ᱱᱤᱡᱮᱛᱮ ᱵᱮᱱᱟᱣ ᱦᱩᱭᱩᱜᱼᱟ, ᱫᱩᱞᱟᱹᱲ ᱫᱚ ᱱᱤᱡᱮᱛᱮ ᱵᱮᱱᱟᱣ ᱦᱩᱭᱩᱜᱼᱟ᱾ ᱟᱢᱟᱜ ᱜᱷᱟᱨᱚᱸᱡᱽ, ᱟᱢᱟᱜ ᱥᱚᱝᱥᱟᱨ ᱟᱢ ᱡᱩᱫᱤ ᱵᱟᱢ ᱵᱟᱧᱪᱟᱣ ᱫᱟᱲᱮᱭᱟᱜᱼᱟ, ᱮᱱᱠᱷᱟᱱ ᱫᱚ ᱚᱠᱟ ᱨᱮᱦᱚᱸ ᱜᱮ ᱥᱚᱝᱥᱟᱨ ᱵᱟᱢ ᱛᱚᱞ ᱫᱟᱲᱮᱭᱟᱜᱼᱟ, ᱚᱠᱟ ᱨᱮᱦᱚᱸ ᱜᱮ ᱟᱢᱟᱜ ᱥᱚᱝᱥᱟᱨ ᱵᱟᱢ ᱵᱟᱧᱪᱟᱣ ᱫᱟᱲᱮᱭᱟᱜᱼᱟ᱾ ᱚᱱᱟᱛᱮ ᱛᱤᱱ ᱡᱚᱦᱚᱜ ᱢᱤᱫ ᱦᱚᱲᱟᱜ ᱢᱚᱱᱮ ᱨᱮ ᱚᱠᱛᱚ ᱵᱟᱝ ᱠᱟᱱ ᱨᱮᱦᱚᱸ ᱡᱩᱫᱤ ᱫᱩᱞᱟᱹᱲ ᱜᱚᱨᱚᱡᱽ ᱥᱟᱨᱥᱟᱣᱟᱭ ᱠᱟᱱᱟ, ᱩᱱᱤ ᱫᱚ ᱱᱚᱣᱟ ᱩᱭᱦᱟᱹᱨ ᱞᱟᱹᱠᱛᱤ ᱠᱟᱱᱟ, ᱩᱱᱤ ᱫᱚ ᱵᱚᱨᱵᱟᱫ ᱦᱚᱨᱛᱮ ᱟᱹᱭᱩᱨ ᱚᱪᱚᱜ ᱠᱟᱱᱟ᱾ ᱟᱢᱟᱜ ᱜᱷᱟᱨᱚᱸᱡᱽ ᱠᱷᱚᱱ ᱚᱱᱟ ᱫᱩᱞᱟᱹᱲ ᱟᱢᱮ ᱟᱺᱰᱤᱡ ᱛᱩᱫᱮᱫ ᱢᱮᱭᱟ᱾ ᱟᱨ ᱟᱹᱰᱤ ᱞᱚᱜᱚᱱ ᱟᱢᱟᱜ ᱢᱮᱫ ᱪᱮᱸᱜᱷᱟᱜᱼᱟ ᱡᱮ ᱟᱢ ᱛᱤᱱᱟᱹᱝ ᱢᱟᱨᱟᱝ ᱵᱷᱩᱞ ᱥᱮ ᱛᱤᱱᱟᱹᱝ ᱢᱟᱨᱟᱝ ᱵᱟᱹᱲᱤᱡ ᱮᱢ ᱠᱟᱹᱢᱤ ᱠᱮᱜᱼᱟ᱾ ᱢᱟ ᱮᱱᱠᱷᱟᱱ ᱟᱥᱤᱧ ᱫᱚᱦᱚᱭᱟ, ᱤᱧ ᱱᱚᱰᱮ ᱡᱟᱦᱟᱸ ᱠᱟᱛᱷᱟ ᱱᱤᱛᱚᱜ ᱨᱮᱱ ᱠᱩᱲᱤ ᱦᱚᱯᱚᱱ ᱠᱚ ᱞᱟᱹᱭ ᱞᱟᱹᱜᱤᱫ ᱤᱧ ᱪᱮᱥᱴᱟ ᱠᱮᱜᱼᱟ, ᱠᱩᱲᱤ ᱦᱚᱯᱚᱱ ᱥᱩᱢᱩᱝ ᱫᱚ ᱪᱮᱫᱟᱜ, ᱠᱚᱲᱟ ᱦᱚᱯᱚᱱ ᱦᱚᱸ ᱱᱚᱣᱟ ᱠᱟᱛᱷᱟ ᱵᱚᱱ ᱩᱭᱦᱟᱹᱨ ᱢᱟ᱾